ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱚᱥᱳᱠ ᱴᱩᱰᱩ ᱠᱚ ᱮᱠᱥᱯᱳᱡᱽ ᱠᱮᱫᱮᱭᱟ, ᱢᱮᱱᱠᱷᱟᱱ ᱪᱮᱫᱟᱜ, ᱪᱮᱫ ᱠᱷᱟᱹᱛᱤᱨ, ᱱᱚᱣᱟ ᱤᱫᱤ ᱠᱟᱛᱮ ᱥᱟᱱᱟᱢᱟᱜ ᱤᱧ ᱮᱠᱥᱯᱞᱮᱱ ᱟᱵᱚᱱᱟ᱾ ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱱᱤᱭᱩᱡᱽ ᱢᱮᱱᱟᱜᱼᱟ, ᱡᱮᱢᱚᱱ ᱫᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱫᱚᱢᱮ ᱛᱮᱫ ᱜᱮ ᱨᱚᱰᱚᱡ ᱠᱚᱪᱞᱚᱱ ᱪᱟᱞᱟᱜ ᱠᱟᱱᱟ, ᱡᱮᱢᱚᱱ ᱫᱚ ᱚᱛ ᱦᱟᱥᱟ ᱠᱚ ᱨᱮᱡᱮᱫ ᱠᱚᱣᱟ, ᱚᱱᱟ ᱥᱟᱶᱛᱮ ᱟᱭᱢᱟ ᱜᱟᱱ ᱮᱥᱴᱤ ᱥᱟᱨᱴᱤᱯᱷᱤᱠᱮᱴ ᱛᱮᱭᱟᱨᱚᱜ ᱠᱟᱱᱟ, ᱡᱟᱦᱟᱸ ᱫᱚ ᱯᱷᱮᱠ ᱮᱥᱴᱤ ᱥᱟᱨᱴᱤᱯᱷᱤᱠᱮᱴ᱾ ᱚᱱᱟ ᱥᱟᱶᱛᱮ ᱟᱭᱢᱟ ᱜᱟᱱ ᱤᱭᱩᱴᱤᱭᱩᱵᱟᱨ ᱠᱚ ᱤᱫᱤ ᱠᱟᱛᱮ ᱱᱤᱭᱩᱡᱽ ᱢᱮᱱᱟᱜᱼᱟ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟ ᱛᱟᱦᱮᱱ ᱠᱟᱱ ᱛᱟᱵᱚᱱᱟ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ᱾ ᱱᱤᱛ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ ᱟᱭᱢᱟ ᱜᱟᱱ ᱯᱷᱮᱠ ᱮᱥᱴᱤ ᱥᱟᱨᱴᱤᱯᱷᱤᱠᱮᱴ ᱠᱚ ᱛᱮᱭᱟᱨ ᱮᱫᱟ᱾ ᱡᱮᱢᱚᱱ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸᱭ ᱠᱚᱫᱚ ᱢᱚᱱᱰᱚᱞ ᱠᱟᱱᱟ ᱠᱚ ᱥᱮ ᱨᱚᱭ ᱠᱟᱱᱟ ᱠᱚ ᱥᱮ ᱡᱟᱦᱟᱸᱭ ᱠᱚᱫᱚ ᱪᱷᱟᱛᱤᱠ ᱠᱟᱱᱟ ᱠᱚ, ᱱᱩᱠᱩ ᱠᱚ ᱮᱥᱴᱤ ᱥᱟᱨᱴᱤᱯᱷᱤᱠᱮᱴ ᱠᱚ ᱛᱮᱭᱟᱨ ᱡᱚᱝ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶᱛᱮ ᱱᱤᱭᱩᱡᱽ ᱦᱤᱡᱩᱜ ᱠᱟᱱᱟ ᱨᱟᱱᱤᱜᱚᱸᱡᱽ ᱠᱷᱚᱱᱟᱜ᱾ ᱛᱚ ᱨᱟᱱᱤᱜᱚᱸᱡᱽ ᱨᱮ ᱟᱭᱢᱟ ᱜᱟᱱ ᱟᱹᱫᱤᱵᱟᱹᱥᱤ ᱠᱚᱣᱟᱜ ᱵᱟᱹᱫᱽ ᱦᱟᱥᱟ ᱨᱮᱡ ᱞᱟᱹᱜᱤᱫ ᱛᱮ ᱥᱮ ᱫᱚᱠᱷᱚᱞ ᱞᱟᱹᱜᱤᱫ ᱛᱮ ᱟᱭᱢᱟ ᱜᱟᱱ ᱫᱟᱞᱟᱞ ᱠᱚ ᱦᱮᱡ ᱞᱮᱱ ᱛᱟᱦᱮᱸᱱᱟ, ᱢᱮᱱᱠᱷᱟᱱ ᱨᱟᱱᱤᱜᱚᱸᱡᱽ ᱨᱮᱱ ᱟᱹᱫᱤᱵᱟᱹᱥᱤ ᱠᱚ ᱩᱱᱠᱩ ᱠᱚ ᱫᱟᱞ ᱟᱛᱮᱫ ᱠᱚ ᱞᱟᱜᱟ ᱟᱠᱟᱫ ᱠᱚᱣᱟ᱾ ᱛᱚ ᱚᱱᱟ ᱠᱚ ᱤᱫᱤ ᱟᱛᱮᱫ ᱥᱳᱥᱟᱞ ᱢᱤᱰᱤᱭᱟ ᱨᱮ ᱟᱭᱢᱟ ᱜᱟᱱ ᱵᱷᱤᱰᱤᱭᱳ ᱦᱮᱡ ᱟᱠᱟᱱᱟ, ᱚᱱᱟ ᱥᱟᱶᱛᱮ ᱱᱚᱣᱟ ᱠᱚ ᱢᱮᱱ ᱥᱴᱨᱤᱢ ᱢᱤᱰᱤᱭᱟ ᱦᱚᱸ ᱱᱚᱣᱟ ᱱᱤᱭᱩᱡᱽ ᱠᱚ ᱠᱚᱵᱷᱟᱨ ᱟᱠᱟᱫᱟ᱾ ᱛᱚ ᱢᱤᱫᱴᱮᱱ ᱵᱷᱤᱰᱤᱭᱳ ᱨᱮᱱᱟᱜ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ, ᱛᱚ ᱚᱸᱰᱮ ᱠᱷᱚᱱᱟᱜ ᱥᱮᱱ ᱟᱛᱮᱫ ᱥᱟᱱᱟᱢᱟᱜ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱᱟ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱤᱫᱤ ᱟᱛᱮ᱾ ᱛᱚ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱨᱮ ᱢᱤᱫᱴᱮᱱ ᱵᱷᱤᱰᱤᱭᱳ ᱦᱮᱡ ᱟᱠᱟᱱᱟ, ᱡᱟᱦᱟᱸ ᱨᱮᱫᱚ ᱟᱠᱚ ᱟᱛᱳ ᱨᱮ ᱠᱤᱪᱷᱩ ᱜᱟᱱ ᱥᱟᱫᱷᱩ ᱵᱟᱵᱟ ᱥᱮ ᱰᱷᱚᱝᱜᱤ ᱵᱟᱵᱟ ᱠᱚ ᱦᱮᱡ ᱞᱮᱱ ᱛᱟᱦᱮᱸᱫ ᱟᱨ ᱩᱱᱠᱩ ᱛᱤ ᱠᱚ ᱧᱮᱞᱮᱫ ᱛᱟᱦᱮᱸᱫ ᱟᱨ ᱵᱷᱚᱵᱤᱥᱥᱚᱛ ᱵᱟᱱᱤᱭᱮᱫ ᱛᱟᱦᱮᱸᱫ ᱠᱚ, ᱟᱨ ᱚᱱᱟ ᱥᱟᱶᱛᱮ ᱯᱩᱭᱥᱟᱹ ᱠᱚᱦᱚᱸ ᱠᱚ ᱦᱟᱛᱟᱣᱮᱫ ᱛᱟᱦᱮᱸᱫ᱾ ᱛᱚ ᱚᱱᱟ ᱠᱚ ᱤᱫᱤ ᱠᱟᱛᱮ ᱢᱤᱫᱴᱮᱱ ᱵᱷᱤᱰᱤᱭᱳᱭ ᱛᱮᱭᱟᱨ ᱟᱠᱟᱫᱟ, ᱡᱟᱦᱟᱸ ᱨᱮᱫᱚ ᱢᱮᱱ ᱮᱫᱟᱭ, ᱧᱮᱞ ᱛᱟᱵᱚᱱ ᱯᱮ ᱱᱩᱠᱩ ᱠᱚ ᱦᱚᱲᱟᱜ ᱤᱢᱳᱥᱚᱱᱟᱞ ᱥᱮᱱᱛᱮ ᱪᱮᱫ ᱞᱮᱠᱟᱛᱮ ᱠᱚ ᱠᱷᱮᱞ ᱛᱮ ᱯᱩᱭᱥᱟᱹ ᱠᱚ ᱦᱟᱛᱟᱣ ᱜᱮᱭᱟ ᱥᱮ ᱱᱩᱠᱩᱣᱟᱜ ᱴᱮᱠᱱᱤᱠ ᱪᱮᱫ ᱞᱮᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱠᱟᱛᱮ᱾ दोस्तों, आज का वीडियो थोड़ा सा अलग है, क्योंकि सुबह सुबह हमारे गांव में कुछ लोग आए थे। वे लोग भविष्यवाणी बता रहे थे कि लोगों का तकदीर पहले से ही लिखा हुआ है। हाथ देख के भविष्यवाणी बता रहे थे, राशि देख के भविष्यवाणी बता रहे थे कि लड़का क्या करेगा फ्यूचर में। तो मेरे फ्यूचर के बारे में जब मैंने वहाँ पे गया, उनको अपना हाथ दिखाया, तो बहुत सारे जो बात है जिस पे बिलीव किया ही नहीं जा सकता है, लेकिन गांव घर में ऐसे बातों पे बिलीव करते हैं और गांव घर के लोगों को ठगाते हैं, उनसे पैसा या तो चावल के नाम पे, कुछ भी दान दक्षिणा के नाम पर उनसे वसूली करते हैं। उनके लिए ये भी एक रोजगार है, ये एक काम है उनका, इनसे ये कमाई करते हैं, लेकिन लोग समझ नहीं पाते हैं। उनके जाल में आ जाते हैं। तो दोस्तों, वीडियो को देखिए और समझने का कोशिश कीजिए कि किस तरह से भविष्यवाणी बताने वाले ग्रामीण क्षेत्र के लोगों से छेड़छाड़ करते हैं उनके मानसिकता के साथ। पुलिस का है, मास्टर बनेगा, मास्टर। ᱛᱚ ᱡᱟᱦᱟᱸᱭ ᱜᱚᱝᱠᱮ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱟᱜᱟᱭ ᱛᱟᱦᱮᱱ ᱠᱟᱱ ᱛᱟᱵᱚᱱᱟ ᱚᱥᱳᱠ ᱴᱩᱰᱩ ᱤᱫᱤᱭᱟᱛᱮ᱾ ᱛᱚ ᱚᱥᱳᱠ ᱴᱩᱰᱩ ᱤᱫᱤᱭᱟᱛᱮ ᱢᱤᱫᱴᱟᱝ ᱮᱠᱥᱯᱳᱡᱽ ᱵᱷᱤᱰᱤᱭᱳ ᱛᱮᱭᱟᱨ ᱟᱠᱟᱱᱟ, ᱡᱟᱦᱟᱸ ᱫᱚ ᱟᱵᱚᱱᱟᱜ ᱫᱤᱥᱚᱢ ᱤᱭᱩᱴᱤᱭᱩᱵ ᱪᱮᱱᱮᱞ ᱨᱮ, ᱡᱟᱦᱟᱸ ᱨᱮᱫᱚ ᱠᱚ ᱢᱮᱱ ᱮᱫᱟ ᱡᱮ ᱚᱥᱳᱠ ᱴᱩᱰᱩ ᱡᱟᱦᱟᱸ ᱵᱟᱭᱤᱠ ᱮ ᱦᱟᱛᱟᱣ ᱠᱟᱫᱟᱭ, ᱢᱮᱱᱠᱷᱟᱱ ᱚᱱᱟ ᱨᱮᱱᱟᱜ ᱵᱚᱸᱜᱟ ᱵᱩᱨᱩ ᱵᱟᱠᱷᱨᱟ ᱫᱚ ᱡᱟᱦᱮᱨ ᱛᱷᱟᱱ ᱵᱟᱝ ᱤᱫᱤᱭᱟᱛᱮ ᱢᱚᱱᱫᱤᱨ ᱛᱮ ᱤᱫᱤ ᱠᱟᱛᱮ ᱢᱚᱱᱫᱤᱨ ᱨᱮ ᱵᱚᱸᱜᱟ ᱵᱩᱨᱩᱭᱮᱫᱟᱭ᱾ ᱮᱢᱚᱱ ᱫᱚ ᱪᱮᱫ, ᱟᱵᱚ ᱥᱟᱱᱛᱟᱲ ᱠᱟᱱᱟ ᱵᱚᱱ ᱟᱨ ᱥᱟᱱᱛᱟᱲ ᱠᱚᱫᱚ ᱡᱟᱦᱮᱨ ᱜᱟᱲ ᱨᱮ ᱵᱚᱸᱜᱟ ᱵᱩᱨᱩ ᱞᱟᱹᱠᱛᱤ ᱠᱟᱱ ᱛᱟᱵᱚᱱᱟ, ᱢᱮᱱᱠᱷᱟᱱ ᱫᱚ ᱢᱚᱱᱫᱤᱨ ᱨᱮᱠᱤᱱ ᱤᱫᱤ ᱠᱟᱫᱟ᱾ ᱛᱚ ᱚᱱᱟ ᱠᱚ ᱤᱫᱤᱭᱟᱛᱮ ᱥᱟᱱᱟᱢᱟᱜ ᱮ ᱮᱠᱥᱯᱞᱮᱱ ᱟᱠᱟᱫᱟᱭ᱾ ᱛᱚ ᱡᱟᱦᱟᱸᱭ ᱠᱚ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱨᱮᱱᱟᱜ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱᱟᱛᱮ ᱵᱚᱱ ᱧᱮᱞ ᱫᱟᱲᱮᱭᱟᱜᱼᱟ᱾ ᱟᱨ ᱱᱚᱣᱟ ᱠᱚ ᱤᱫᱤᱭᱟᱛᱮ ᱟᱵᱚ ᱠᱚ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ ᱡᱩᱫᱤ ᱱᱤᱭᱩᱡᱽ ᱵᱷᱮᱡᱟ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱚᱱᱟ ᱥᱟᱶᱛᱮ ᱦᱳᱣᱟᱴᱥᱮᱯ ᱱᱟᱢᱵᱟᱨ ᱦᱚᱸᱧ ᱮᱢ ᱟᱠᱟᱫᱟ, ᱵᱷᱮᱡᱟ ᱫᱟᱲᱮᱭᱟᱹᱧᱟ ᱵᱚᱱ, ᱚᱵᱚᱥᱥᱳᱭ ᱤᱧ ᱠᱨᱮᱰᱤᱴ ᱦᱚᱸᱧ ᱮᱢᱟ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾